ᱱᱤᱛᱚᱝ ᱠᱩᱬᱵᱤ ᱠᱚ ᱟᱹᱫᱤᱵᱟᱹᱥᱤ ᱞᱟᱹᱜᱤᱫ ᱡᱳᱨᱫᱟᱨ ᱟᱱᱫᱳᱞᱚᱱ ᱠᱚ ᱮᱦᱚᱵ ᱟᱠᱟᱫᱼᱟ᱾ ᱦᱚᱞᱟ ᱜᱮ ᱨᱮᱞ ᱨᱳᱠ ᱟᱱᱫᱳᱞᱚᱱ ᱠᱚ ᱟᱱᱫᱳᱞᱚᱱ ᱠᱮᱜᱼᱟ᱾ ᱜᱚᱴᱟ ᱛᱚᱢᱟᱢ ᱠᱩᱬᱵᱤ ᱠᱚ ᱚᱰᱚᱠ ᱠᱟᱛᱮᱫ ᱱᱚᱣᱟ ᱨᱮᱞ ᱜᱟᱹᱰᱤ ᱠᱚ ᱡᱟᱸᱜᱮ ᱠᱮᱜᱼᱟ᱾ ᱟᱨ ᱡᱟᱭᱜᱟ ᱡᱟᱭᱜᱟ ᱨᱮ ᱜᱚᱴᱟ ᱯᱟᱲᱟ ᱜᱮ, ᱢᱮᱱᱫᱚ ᱡᱷᱟᱲᱠᱷᱚᱸᱰ ᱨᱮᱱ ᱠᱩᱬᱵᱤ, ᱵᱮᱝᱜᱚᱞ ᱨᱮᱱ ᱠᱩᱬᱵᱤ, ᱟᱨ ᱟᱵᱚ ᱳᱰᱤᱥᱟ ᱨᱮᱱ ᱠᱩᱬᱵᱤ ᱦᱚᱸ ᱱᱤᱛᱚᱝ ᱦᱚᱸ ᱟᱠᱚ ᱢᱤᱫᱴᱟᱝ ᱟᱹᱫᱤᱵᱟᱹᱥᱤ ᱞᱟᱹᱜᱤᱫ ᱟᱠᱚᱣᱟᱜ ᱟᱱᱫᱳᱞᱚᱱ ᱠᱚ ᱡᱳᱨᱫᱟᱨ ᱟᱠᱟᱫᱼᱟ᱾ ᱟᱨ ᱱᱚᱣᱟ ᱞᱮᱠᱟ ᱛᱮᱜᱮ ᱟᱵᱚ ᱥᱟᱞᱟᱜ ᱜᱟᱯᱟᱞᱢᱟᱨᱟᱣ ᱞᱟᱹᱜᱤᱫ ᱛᱮᱦᱮᱧ ᱢᱮᱱᱟᱜ ᱟᱠᱟᱫᱮᱭᱟ, ᱱᱚᱣᱟ ᱠᱩᱬᱵᱤᱭᱟᱜ ᱤᱥᱩ ᱤᱫᱤ ᱠᱟᱛᱮᱫ, ᱠᱩᱬᱵᱤᱭᱟᱜ ᱢᱩᱫᱫᱟ ᱤᱫᱤ ᱠᱟᱛᱮᱫ ᱜᱮᱵᱚ ᱜᱟᱯᱟᱞᱢᱟᱨᱟᱣᱟ᱾ ᱫᱚ ᱥᱩᱨᱡᱚ ᱥᱤᱝ ᱞᱮᱠᱟᱱ ᱱᱮᱛᱟ ᱡᱷᱟᱲᱠᱷᱚᱸᱰ ᱨᱮᱱ ᱟᱨ ᱳᱰᱤᱥᱟ ᱨᱮᱱ ᱨᱟᱢᱪᱚᱸᱫᱽᱨᱚ ᱞᱮᱠᱟᱱ ᱟᱭᱟᱨ ᱮᱢᱯᱤ ᱠᱚ ᱠᱩᱬᱵᱤ ᱠᱚ ᱥᱚᱢᱚᱨᱛᱷᱚᱱ ᱨᱮ ᱢᱮᱱᱟᱜ ᱟᱠᱟᱫ ᱠᱚᱣᱟ᱾ ᱟᱨ ᱟᱵᱚ ᱥᱟᱞᱟᱜ ᱢᱮᱱᱟᱜ ᱟᱠᱟᱫᱮᱭᱟ ᱟᱥᱮᱠᱟ ᱨᱮᱱ ᱢᱟᱬᱛᱮ ᱥᱩᱛᱨᱮᱛ ᱡᱤᱛᱮᱱ ᱜᱚᱢᱠᱮ ᱛᱟᱹᱠᱤᱱ᱾ ᱟᱪᱪᱷᱟ ᱜᱚᱢᱠᱮ, ᱪᱮᱫ ᱵᱤᱱ ᱢᱮᱱᱟ ᱱᱚᱣᱟ ᱡᱮ ᱱᱤᱛᱚᱝ ᱠᱩᱬᱵᱤ ᱠᱚ ᱟᱠᱚ ᱟᱱᱫᱳᱞᱚᱱ ᱠᱚ ᱡᱳᱨᱫᱟᱨᱮᱜᱼᱟ? ᱦᱚᱸ, ᱱᱚᱣᱟ ᱢᱟ ᱧᱮᱞᱚᱜ ᱠᱟᱱ ᱜᱮᱭᱟ᱾ ᱦᱚᱞᱟ ᱡᱟᱦᱟᱸ ᱵᱚᱱ ᱧᱮᱞ ᱠᱮᱫ ᱡᱷᱟᱲᱠᱷᱚᱸᱰ ᱫᱤᱥᱚᱢ ᱨᱮᱱ ᱢᱤᱫᱴᱤᱡ ᱠᱩᱬᱵᱤ ᱰᱤᱠᱞᱟᱨ ᱜᱚᱫ ᱠᱟᱜᱼᱟ ᱠᱚ ᱮᱠᱫᱚᱢ ᱥᱮ ᱛᱮᱦᱮᱧ ᱟᱵᱚ ᱟᱹᱫᱤᱵᱟᱹᱥᱤ ᱨᱮ ᱢᱮᱥᱟ ᱞᱟᱹᱜᱤᱫ ᱯᱩᱨᱟᱹ ᱵᱷᱟᱨᱚᱛ ᱡᱟᱠᱟᱛ ᱨᱮ ᱯᱩᱨᱟᱹ ᱨᱮᱞ ᱜᱟᱹᱰᱤ ᱨᱮ ᱪᱟᱠᱟ ᱵᱚ ᱡᱟᱢᱟ᱾ ᱟᱨ ᱚᱱᱟ ᱧᱮᱞ ᱧᱟᱢ ᱮᱱᱟ ᱦᱚᱸ ᱥᱟᱹᱨᱤ ᱜᱮ᱾ ᱟᱫᱚ ᱛᱮᱦᱮᱧ ᱟᱠᱚ ᱠᱚ ᱠᱩᱬᱵᱤ ᱠᱚ ᱞᱟᱹᱭᱮᱜᱼᱟ, ᱟᱞᱮ ᱦᱚᱸ 1931 ᱡᱚᱱᱚᱜᱚᱬᱚᱱᱟ ᱨᱮᱫᱚ ᱟᱞᱮ ᱦᱚᱸ ᱟᱹᱫᱤᱵᱟᱹᱥᱤ ᱞᱮ ᱛᱟᱦᱮᱸ ᱠᱟᱱᱟ᱾ ᱢᱮᱱᱠᱷᱟᱱ ᱤᱛᱤᱦᱟᱥ ᱡᱟᱦᱟᱸ ᱵᱚᱱ ᱧᱮᱞᱮᱜᱼᱟ, ᱟᱵᱚ ᱵᱚᱱ ᱯᱟᱲᱦᱟᱣᱮᱜᱼᱟ, ᱚᱸᱰᱮ ᱫᱚ ᱚᱱᱠᱟᱱᱟᱜ ᱠᱤᱪᱷᱩ ᱵᱟᱭ ᱚᱞ ᱟᱠᱟᱱᱟ ᱡᱮ ᱠᱩᱬᱵᱤ ᱟᱹᱫᱤᱵᱟᱹᱥᱤ ᱠᱚ ᱛᱟᱦᱮᱸ ᱠᱟᱱᱟ ᱢᱮᱱᱛᱮ᱾ ᱛᱚ ᱠᱟᱹᱦᱱᱤ ᱡᱮ ᱚᱱᱠᱟᱱᱟᱜ ᱠᱟᱛᱷᱟ ᱢᱟ ᱵᱟᱝ ᱠᱟᱱᱟ, ᱚᱱᱟ ᱫᱚ ᱯᱩᱨᱟᱹ ᱯᱤᱭᱳᱨᱞᱤ ᱟᱵᱚ ᱫᱚ ᱥᱚᱝᱵᱤᱫᱷᱟᱱᱤᱠ ᱤᱭᱟᱹ ᱵᱚᱱ ᱧᱮᱞᱮᱜᱼᱟ ᱡᱮ, ᱢᱟᱱᱮ ᱤᱛᱤᱦᱟᱥ ᱵᱚᱱ ᱧᱮᱞᱮᱜᱼᱟ᱾ ᱱᱚᱰᱮ ᱫᱚ ᱱᱟᱦᱟᱜ ᱟᱹᱫᱤᱵᱟᱹᱥᱤ ᱫᱚ ᱠᱩᱬᱵᱤ ᱫᱚ ᱛᱤᱥ ᱦᱚᱸ ᱵᱟᱝ ᱠᱚ ᱛᱟᱦᱮᱸ ᱠᱟᱱᱟ᱾ ᱪᱮᱫ? ᱟᱨ ᱱᱚᱣᱟ ᱞᱮᱠᱟᱱᱟᱜ ᱟᱠᱚ ᱚᱠᱚᱭ ᱦᱚᱸ ᱵᱟᱠᱚ ᱢᱮᱱ ᱟᱠᱟᱫᱼᱟ ᱡᱮ ᱟᱞᱮ ᱫᱚ ᱟᱹᱫᱤᱵᱟᱹᱥᱤ ᱪᱮᱞᱮ ᱪᱤᱞᱤ ᱠᱟᱱᱟᱞᱮ, ᱦᱮᱸ ᱪᱮ? ᱛᱚ ᱱᱤᱛᱚᱜᱟᱜ ᱚᱠᱛᱚ ᱨᱮ ᱱᱚᱣᱟ ᱠᱷᱟᱹᱛᱤᱨ ᱩᱱᱠᱩ ᱠᱚ ᱢᱮᱱᱮᱜᱼᱟ, ᱛᱮᱦᱮᱧ ᱫᱚ ᱱᱟᱦᱟᱜ ᱚᱱᱟ ᱫᱚ ᱢᱤᱫᱴᱤᱡ ᱪᱚᱠᱨᱟᱱᱛ ᱠᱟᱱᱟ, ᱥᱚᱲᱚᱡᱚᱱᱛᱨᱚ ᱵᱚᱱ ᱧᱮᱞᱟ᱾ ᱛᱮᱦᱮᱧ ᱫᱚ ᱥᱚᱨᱠᱟᱨ ᱱᱟᱦᱟᱜ ᱨᱤᱡᱟᱨᱵᱷᱮᱥᱚᱱ ᱚᱪᱚᱜ ᱥᱟᱱᱟᱭᱮ ᱠᱟᱱᱟ, ᱢᱮᱱᱠᱷᱟᱱ ᱪᱮᱫ ᱞᱮᱠᱟᱛᱮ ᱚᱪᱚᱜᱟᱭ? ᱚᱱᱟ ᱫᱚ ᱵᱟᱭ ᱚᱪᱚᱜ ᱫᱟᱲᱮᱭᱟᱜ ᱠᱟᱱᱟ᱾ ᱡᱚᱠᱷᱚᱱ ᱱᱟᱦᱟᱜ ᱱᱚᱣᱟ ᱨᱮᱭᱟᱜ ᱨᱮᱯᱮᱡ ᱨᱟᱯᱟᱪᱟᱜ ᱦᱩᱭᱩᱜᱼᱟ, ᱮᱱᱠᱷᱟᱡ ᱢᱮᱱᱟ ᱡᱚᱛᱚ ᱵᱚᱱ ᱚᱪᱚᱜᱟ ᱨᱤᱡᱟᱨᱵᱷ ᱥᱤᱴ ᱫᱚ᱾ ᱱᱚᱣᱟ ᱦᱚᱸ ᱦᱩᱭ ᱫᱟᱲᱮᱭᱟᱜᱼᱟ ᱢᱤᱫ ᱞᱮᱠᱟᱛᱮ᱾ ᱟᱵᱚ ᱵᱟᱲᱟᱭ ᱨᱮᱭᱟᱜ ᱞᱟᱹᱠᱛᱤᱜ ᱠᱟᱱᱟ, ᱱᱤᱛᱚᱜᱟᱜ ᱚᱠᱛᱚ ᱨᱮ ᱡᱩᱫᱤ ᱥᱚᱨᱠᱟᱨ ᱚᱱᱟ ᱵᱟᱭ ᱢᱮᱱ ᱫᱟᱲᱮᱭᱟᱜ ᱠᱟᱱᱟ, ᱢᱮᱱᱠᱷᱟᱱ ᱚᱱᱠᱟᱱ ᱢᱤᱫᱴᱤᱡ ᱜᱳᱥᱴᱷᱤ ᱥᱟᱵ ᱠᱮᱫ ᱠᱚᱣᱟ ᱡᱟᱦᱟᱸ ᱪᱮ ᱠᱩᱬᱵᱤ ᱠᱟᱱᱟ ᱠᱚ, ᱩᱱᱠᱩᱣᱟᱜ ᱢᱤᱫᱴᱤᱡ ᱠᱷᱟᱥ ᱠᱤᱪᱷᱤ ᱤᱭᱟᱹ ᱛᱟᱠᱚ ᱢᱮᱱᱟᱜᱼᱟ, ᱢᱮᱡᱚᱨᱤᱴᱤ, ᱟᱨ ᱩᱱᱠᱩᱣᱟᱜ ᱤᱭᱩᱱᱤᱴᱤ ᱛᱟᱠᱚ ᱢᱮᱱᱟᱜ ᱟᱠᱟᱫᱟ, ᱡᱩᱢᱤᱫ ᱫᱟᱲᱮ ᱢᱮᱱᱟᱜ ᱟᱠᱟᱫᱟ᱾ ᱱᱩᱠᱩ ᱛᱩᱞ ᱠᱮᱫ ᱠᱚᱣᱟ ᱯᱟᱹᱪᱷᱞᱟᱹ ᱥᱮᱫ ᱠᱷᱚᱱ᱾ ᱱᱩᱠᱩ 10 ᱥᱮᱨᱢᱟ ᱢᱟᱲᱟᱝ ᱪᱮ 5 ᱥᱮᱨᱢᱟ ᱢᱟᱲᱟᱝ ᱫᱚ ᱱᱚᱣᱟ ᱠᱟᱛᱷᱟ ᱵᱟᱠᱚ ᱪᱟᱨᱪᱟᱭᱮᱫ ᱛᱟᱦᱮᱸᱫ, ᱱᱚᱝᱠᱟᱱᱟᱜ ᱠᱟᱹᱢᱤ ᱦᱚᱨᱟ ᱵᱟᱠᱚ ᱟᱛᱨᱮ ᱟᱠᱟᱫᱼᱟ᱾ ᱱᱤᱛᱚᱜ ᱠᱚ ᱟᱛᱨᱮ ᱟᱠᱟᱫᱼᱟ, ᱢᱟᱱᱮ ᱫᱚ ᱩᱱᱠᱩ ᱦᱟᱱᱛᱮ ᱠᱷᱚᱱ ᱥᱚᱦᱚᱡᱳᱜᱽ ᱠᱤᱪᱷᱩ ᱠᱚ ᱧᱟᱢᱮᱜᱼᱟ, ᱟᱨ ᱚᱱᱟ ᱫᱚ ᱱᱟᱦᱟᱜ ᱵᱟᱭ ᱦᱩᱭᱩᱜᱼᱟ, ᱠᱚ ᱵᱟᱲᱟᱭ ᱜᱮᱭᱟ᱾ ᱟᱨ ᱟᱵᱚ ᱵᱟᱝ ᱦᱩᱭᱩᱜ ᱞᱟᱹᱜᱤᱫ ᱟᱵᱚ ᱦᱚᱸ ᱟᱹᱫᱤᱵᱟᱹᱥᱤ ᱠᱚᱦᱚᱸ ᱞᱟᱹᱲᱦᱟᱹᱭ ᱯᱟᱲᱟᱣ ᱵᱚᱱ ᱜᱮᱭᱟ᱾ ᱛᱮᱦᱮᱧ ᱡᱩᱫᱤ ᱟᱵᱚ ᱴᱳᱴᱟᱞ 7 ᱯᱚᱭᱮᱱᱴ ᱛᱤᱱᱟᱹᱜ ᱯᱟᱨᱥᱮᱱᱴ ᱵᱚᱱ ᱧᱟᱢᱮᱫ ᱚᱞ ᱚᱵᱷᱟᱨ ᱤᱱᱰᱤᱭᱟ ᱨᱮ ᱟᱵᱚ ᱨᱤᱡᱟᱨᱵᱷᱮᱥᱚᱱ, ᱡᱩᱫᱤ ᱱᱩᱠᱩ ᱮᱥᱴᱤᱜ ᱟᱠᱚ, ᱮᱱᱠᱷᱟᱱ ᱟᱵᱚ ᱢᱤᱫᱴᱤᱡ ᱚᱸᱰᱮ ᱠᱚ ᱦᱤᱨᱳ ᱮᱢᱟᱵᱚᱱ ᱠᱟᱱᱟ ᱥᱮ ᱵᱟᱝᱟ? ᱛᱚ ᱱᱚᱰᱮ ᱟᱵᱚ ᱵᱟᱲᱟᱭ ᱞᱟᱹᱠᱛᱤᱜ ᱠᱟᱱᱟ, ᱟᱵᱚ ᱮᱠ ᱛᱚ ᱩᱱᱠᱩ ᱵᱚᱱ ᱥᱟᱯᱳᱨᱴ ᱠᱚᱣᱟ, ᱮᱱᱠᱷᱟᱱ ᱟᱵᱚᱣᱟᱜ ᱡᱩᱲᱩ ᱠᱚᱢᱚᱜᱼᱟ᱾ ᱥᱟᱹᱨᱤ ᱠᱟᱛᱷᱟ ᱠᱟᱱ ᱜᱮᱭᱟ ᱱᱚᱣᱟ ᱫᱚ᱾ ᱱᱚᱰᱮ ᱡᱩᱫᱤ ᱟᱵᱚ ᱛᱷᱤᱨ ᱠᱚᱜᱼᱟ, ᱵᱟᱵᱚ ᱢᱮᱱᱟ, ᱮᱱᱠᱷᱟᱱ ᱱᱚᱰᱮ ᱟᱵᱚ ᱵᱚᱱ ᱮᱲᱮᱜ ᱠᱟᱱᱟ ᱟᱵᱚᱣᱟᱜ ᱠᱟᱛᱷᱟ᱾ ᱱᱚᱰᱮ ᱵᱟᱲᱟᱭ ᱞᱟᱹᱠᱛᱤᱜ ᱠᱟᱱᱟ᱾ ᱵᱟᱝ, ᱱᱤᱛᱚᱝ ᱩᱱᱟᱹᱜ ᱥᱮᱨᱢᱟ ᱛᱟᱭᱚᱢ, ᱢᱟᱱᱮ ᱮᱠᱫᱚᱢ ᱥᱮ ᱠᱚ ᱚᱰᱚᱠ ᱜᱚᱫ ᱮᱱᱟ, ᱟᱞᱮ ᱦᱚᱸ ᱟᱹᱫᱤᱵᱟᱹᱥᱤ ᱠᱟᱱᱟᱞᱮ᱾ ᱪᱮᱫ ᱱᱚᱣᱟ ᱫᱚ ᱢᱤᱫᱴᱟᱝ ᱡᱟᱦᱟᱸ ᱨᱤᱡᱟᱨᱵᱷᱮᱥᱚᱱ ᱧᱟᱢᱚᱜ ᱠᱟᱱᱟ, ᱱᱚᱣᱟ ᱯᱷᱟᱭᱫᱟ ᱜᱮᱠᱚ ᱧᱮᱞᱮᱜᱼᱟ, ᱱᱚᱣᱟ ᱜᱮ ᱟᱞᱮ ᱞᱮ ᱦᱟᱛᱟᱣᱟ? ᱨᱤᱡᱟᱨᱵᱷᱮᱥᱚᱱ ᱚᱱᱟ ᱮᱥᱴᱤ ᱠᱷᱟᱱ ᱢᱟ ᱠᱤᱪᱷᱩ ᱠᱚ ᱧᱟᱢ ᱜᱮᱭᱟ ᱡᱟᱦᱟᱱᱟᱜ ᱜᱮ, ᱡᱮᱦᱮᱛᱩ ᱱᱩᱠᱩ ᱢᱤᱫᱴᱤᱡ ᱟᱹᱰᱤ ᱥᱴᱨᱚᱝ ᱤᱭᱟᱹ ᱠᱟᱱ ᱜᱮᱭᱟ ᱠᱚ, ᱵᱩᱡᱷᱟᱹᱣ ᱪᱮ? ᱩᱱᱠᱩᱣᱟᱜ ᱯᱷᱟᱭᱱᱟᱱᱥᱤᱭᱟᱞ ᱦᱩᱭᱮᱱ, ᱟᱠᱚᱣᱟᱜ ᱱᱮᱪᱟᱨ ᱦᱩᱭᱮᱱ ᱛᱟᱠᱚ, ᱱᱩᱠᱩ ᱫᱚ ᱟᱹᱰᱤ ᱯᱩᱨᱟᱹ ᱦᱤᱱᱫᱩ ᱨᱟᱭᱨᱤᱛ ᱦᱚᱲ ᱠᱟᱱᱟ ᱠᱚ, ᱦᱤᱱᱫᱩ ᱫᱷᱚᱨᱚᱢ ᱯᱟᱸᱡᱟ ᱠᱚ ᱠᱟᱱᱟ ᱠᱚ᱾ ᱱᱩᱠᱩᱣᱟᱜ ᱡᱟᱦᱟᱸ ᱛᱤᱱᱟᱹᱜ ᱜᱮ ᱢᱟᱱᱮ ᱠᱳᱣᱟᱞᱤᱯᱷᱤᱠᱮᱥᱚᱱ ᱢᱮᱱᱟᱜ ᱟᱠᱟᱫ, ᱱᱩᱠᱩ ᱫᱚ ᱟᱵᱚ ᱠᱷᱚᱱ ᱫᱚ ᱟᱹᱰᱤ ᱥᱴᱮᱱᱰᱟᱨᱰ ᱜᱮᱭᱟ ᱛᱟᱠᱚ᱾ ᱱᱩᱠᱩ ᱡᱩᱫᱤ ᱴᱟᱴᱠᱟ ᱜᱮ ᱟᱪᱠᱟ ᱜᱮᱠᱚ ᱢᱮᱥᱟᱜᱼᱟ ᱟᱵᱚ ᱤᱭᱟᱹ ᱨᱮ, ᱟᱹᱫᱤᱵᱟᱹᱥᱤ ᱨᱮ, ᱡᱟᱦᱟᱸ ᱛᱤᱱᱟᱹᱜ ᱟᱹᱫᱤᱵᱟᱹᱥᱤ ᱞᱟᱵᱷ ᱵᱚ ᱧᱟᱢᱮᱫ, ᱠᱤᱪᱷᱩ ᱵᱤᱰᱤᱳ ᱛᱚᱦᱥᱤᱞᱫᱟᱨ ᱠᱚᱞᱮᱠᱴᱚᱨᱚᱜ ᱠᱟᱱᱟ ᱠᱚ, ᱮᱱᱠᱷᱟᱱ ᱚᱱᱟ ᱡᱟᱭᱜᱟ ᱫᱚ ᱟᱵᱚ ᱦᱚᱸᱵᱚᱱ ᱮᱲᱮ ᱦᱚᱪᱚᱜᱼᱟ᱾ ᱪᱮᱫ ᱞᱟᱹᱜᱤᱫ? ᱚᱞᱚᱜ ᱯᱟᱲᱦᱟᱣ ᱫᱚ ᱱᱩᱠᱩ ᱫᱚ ᱟᱵᱚ ᱠᱷᱚᱱ ᱟᱹᱰᱤ ᱠᱚ ᱮᱰᱵᱷᱟᱱᱥ ᱜᱮᱭᱟ ᱠᱚ᱾ ᱱᱚᱣᱟ ᱨᱮ ᱮᱠ ᱱᱚᱢᱵᱚᱨ 1 ᱨᱮ ᱱᱚᱣᱟ ᱵᱚᱱ ᱮᱲᱮᱜ ᱠᱟᱱᱟ᱾ ᱥᱟᱶᱛᱮ ᱟᱵᱚᱣᱟᱜ ᱯᱚᱞᱤᱴᱤᱠᱟᱞ ᱨᱤᱡᱟᱨᱵᱷᱮᱥᱚᱱ ᱡᱟᱦᱟᱸ ᱛᱟᱦᱮᱱ ᱠᱟᱱᱟ, ᱱᱚᱰᱮ ᱦᱚᱸ ᱟᱠᱚ ᱠᱩᱬᱵᱤ ᱠᱚ ᱮᱠᱫᱚᱢ ᱥᱮ ᱮᱢᱮᱞᱮ, ᱮᱢᱯᱤ ᱠᱚ ᱛᱤᱸᱜᱩᱱᱟ, ᱥᱚᱨᱯᱚᱧᱪ ᱠᱚ ᱛᱤᱸᱜᱩᱱᱟ ᱠᱚ, ᱯᱚᱞᱤᱴᱤᱠᱟᱞ ᱨᱤᱡᱟᱨᱵᱷᱮᱥᱚᱱ ᱱᱚᱣᱟ ᱨᱮᱦᱚᱸ ᱩᱱᱠᱩ ᱢᱤᱫᱴᱤᱡ ᱛᱟᱠ ᱠᱚ ᱧᱟᱢ ᱛᱮ ᱛᱤᱸᱜᱩ ᱫᱟᱲᱮ ᱨᱮᱭᱟᱜ, ᱚᱸᱰᱮ ᱦᱚᱸ ᱟᱠᱚ ᱜᱮᱠᱚ ᱫᱟᱲᱮᱭᱟᱜᱼᱟ, ᱵᱩᱡᱷᱟᱹᱣ ᱜᱮ᱾ ᱱᱤᱛᱚᱜ ᱫᱚ ᱟᱵᱚ ᱫᱚ ᱵᱟᱫᱽᱫᱷᱚᱜ ᱠᱟᱱᱟ ᱠᱚ, ᱡᱮᱦᱮᱛᱩ ᱨᱤᱡᱟᱨᱵᱷ ᱥᱤᱴ ᱢᱮᱱᱟᱜ ᱟᱠᱟᱫ, ᱚᱸᱰᱮ ᱫᱚ ᱫᱤᱠᱩ ᱦᱚᱸ ᱪᱮ ᱵᱟᱵᱽᱬᱮ ᱦᱚᱸ ᱪᱮ ᱮᱴᱟᱜ ᱡᱟᱹᱛᱤ ᱦᱚᱲ ᱦᱚᱸ ᱟᱵᱚ ᱯᱟᱹᱪᱷᱞᱟᱹ ᱨᱮᱠᱚ ᱱᱤᱛᱚᱜ ᱫᱚᱠᱚ ᱡᱤᱱᱫᱟᱵᱟᱫᱮᱜᱼᱟ ᱠᱚ᱾ ᱡᱚᱠᱷᱚᱱ ᱟᱠᱚ ᱩᱱᱠᱩ ᱠᱩᱬᱵᱤ ᱠᱚ ᱱᱟᱦᱟᱜ ᱟᱠᱚ ᱛᱟᱵᱚᱱ ᱠᱚ ᱚᱱᱟ ᱛᱟᱠ ᱠᱚ ᱧᱟᱢᱟ, ᱟᱵᱚ ᱫᱚᱠᱚ ᱦᱤᱲᱤᱧ ᱜᱚᱫ ᱠᱟᱵᱚᱱᱟ, ᱵᱩᱡᱷᱟᱹᱣ? ᱮᱱᱠᱷᱟᱱ ᱢᱟ ᱱᱚᱣᱟ ᱨᱮ ᱱᱮᱛᱟ ᱠᱚᱣᱟᱜ ᱢᱟ ᱟᱹᱰᱤ ᱢᱟᱱᱮ ᱟᱠᱚᱣᱟᱜ ᱜᱮ ᱞᱚᱥᱚᱜᱼᱟ ᱵᱤᱥᱛᱤ ᱢᱟ᱾ ᱱᱮᱛᱟ ᱠᱚᱣᱟᱜ ᱢᱟ ᱮᱠ ᱱᱚᱢᱵᱚᱨ ᱨᱮ ᱞᱚᱥ ᱦᱩᱭᱩᱜᱼᱟ, ᱚᱠᱚᱭ ᱴᱤᱠᱤᱴ ᱮ ᱮᱢᱟᱭᱟ? ᱡᱩᱫᱤ ᱠᱩᱬᱵᱤ ᱠᱚ ᱟᱹᱫᱤᱵᱟᱹᱥᱤᱜᱼᱟ, ᱮᱱᱠᱷᱟᱱ ᱮᱠ ᱱᱚᱢᱵᱚᱨ ᱨᱮ ᱩᱱᱠᱩ ᱜᱮ ᱱᱟᱦᱟᱜ ᱴᱤᱠᱤᱴ ᱫᱚᱠᱚ ᱧᱟᱢᱟ ᱮᱢᱮᱞᱮ ᱮᱢᱯᱤ ᱨᱮᱭᱟᱜ ᱫᱚ᱾ ᱠᱷᱟᱥ ᱠᱟᱛᱮ ᱢᱚᱭᱩᱨᱵᱷᱚᱸᱡᱽ ᱨᱮᱧ ᱢᱮᱱᱮᱫᱼᱟ ᱱᱚᱰᱮ᱾ ᱟᱨ ᱮᱢᱮᱞᱮ ᱮᱢᱯᱤ ᱴᱤᱠᱤᱴ ᱦᱤᱲᱤᱧ ᱠᱟᱜ ᱢᱟ ᱟᱵᱚ ᱟᱹᱫᱤᱵᱟᱹᱥᱤ ᱥᱟᱱᱛᱟᱲ ᱞᱮᱠᱟ ᱢᱟ ᱦᱟᱞᱮ ᱢᱩᱸᱰᱟᱹ᱾ ᱱᱩᱠᱩ ᱫᱚ, ᱱᱩᱠᱩ ᱟᱹᱫᱤᱵᱟᱹᱥᱤ ᱠᱚ ᱧᱟᱢᱟ ᱛᱟᱵᱚᱱ᱾ ᱟᱪᱪᱷᱟ, ᱟᱨ ᱢᱤᱫᱴᱟᱝ ᱵᱟᱲᱟᱭ ᱥᱟᱱᱟ ᱞᱤᱧᱟ ᱫᱚ, ᱢᱟᱱᱮ ᱪᱮᱫ ᱱᱩᱠᱩ ᱟᱹᱫᱤᱵᱟᱹᱥᱤ ᱞᱮᱠᱟᱛᱮ ᱢᱮᱱᱟᱜ ᱠᱚᱣᱟ? ᱢᱟᱱᱮ ᱟᱹᱫᱤᱵᱟᱹᱥᱤᱭᱟᱜ ᱫᱚ ᱢᱤᱫᱴᱟᱝ ᱥᱚᱛᱚᱱᱛᱨᱚ ᱩᱯᱨᱩᱢ ᱢᱮᱱᱟᱜᱼᱟ, ᱱᱩᱠᱩ ᱠᱩᱬᱵᱤᱭᱟᱜ ᱢᱮᱱᱟᱜᱼᱟ ᱠᱤᱪᱷᱩ ᱟᱹᱫᱤᱵᱟᱹᱥᱤ ᱚᱱᱠᱟ ᱩᱯᱨᱩᱢ? ᱵᱟᱝ, ᱚᱱᱠᱟᱱᱟᱜ ᱢᱟ ᱪᱮᱫ ᱦᱚᱸ ᱵᱟᱹᱱᱩᱜ ᱟᱠᱟᱫᱼᱟ᱾ ᱡᱟᱦᱟᱸ ᱱᱚᱣᱟ ᱢᱤᱫᱴᱤᱡ ᱥᱟᱨᱵᱷᱮ ᱨᱤᱯᱳᱨᱴ, ᱱᱚᱣᱟ ᱫᱚ ᱱᱟᱜ ᱤᱧ ᱢᱮᱱ ᱜᱚᱫᱟ ᱪᱮ ᱟᱠᱚ ᱠᱚ ᱢᱮᱱ ᱜᱚᱫᱟ ᱠᱩᱬᱵᱤ ᱠᱚ, ᱟᱞᱮ ᱟᱹᱫᱤᱵᱟᱹᱥᱤ, ᱵᱟᱝ, ᱢᱤᱫᱴᱤᱡ ᱟᱱᱛᱷᱨᱳᱯᱳᱞᱚᱡᱤᱠᱟᱞ ᱥᱟᱨᱵᱷᱮ ᱚᱯᱷ ᱤᱱᱰᱤᱭᱟ ᱢᱤᱫᱴᱤᱡ ᱢᱮᱱᱟᱜ ᱟᱠᱟᱫᱟ ᱰᱤᱯᱟᱨᱴᱢᱮᱱᱴ᱾ ᱩᱱᱠᱩ ᱥᱟᱨᱵᱷᱮ ᱨᱤᱯᱳᱨᱴ ᱨᱮ ᱱᱚᱣᱟ ᱠᱚ ᱢᱮᱱᱮᱫ, ᱡᱩᱫᱤ ᱟᱢ ᱡᱩᱫᱤ ᱟᱹᱫᱤᱵᱟᱹᱥᱤ ᱠᱟᱱᱟᱢ, ᱟᱢᱟᱜ ᱱᱮᱪᱟᱨ, ᱟᱢᱟᱜ ᱪᱮᱫ ᱮ ᱢᱮᱱᱟ, ᱟᱢᱟᱜ ᱚᱠᱟ ᱞᱮᱠᱟᱛᱮ ᱡᱟᱱᱟᱢ ᱟᱠᱟᱱᱟᱢ, ᱚᱠᱟᱨᱮ, ᱛᱤᱥ ᱠᱷᱚᱱᱮᱢ ᱡᱟᱱᱟᱢ ᱟᱠᱟᱱᱟ, ᱚᱠᱟ ᱠᱷᱚᱱᱮᱢ ᱦᱮᱡ ᱟᱠᱟᱱᱟ, ᱟᱢ ᱛᱮᱦᱮᱧ ᱫᱚ ᱱᱚᱰᱮ ᱢᱮᱱᱟᱜ ᱟᱠᱟᱫ ᱢᱮ ᱫᱚ, ᱟᱢᱟᱜ 10 ᱯᱤᱲᱦᱤ ᱢᱟᱲᱟᱝ ᱨᱮ ᱚᱠᱟ ᱨᱮᱠᱚ ᱛᱟᱦᱮᱸ ᱠᱟᱱᱟ ᱛᱟᱢ, ᱩᱱᱠᱩ ᱪᱤᱞᱤ ᱠᱟᱱ ᱛᱟᱦᱮᱸᱫ ᱠᱚ, ᱡᱚᱛᱚᱣᱟᱜ ᱥᱟᱨᱵᱷᱮ ᱠᱟᱛᱮ ᱩᱱᱤ ᱢᱤᱫᱴᱤᱡ ᱴᱤᱢ ᱢᱮᱱᱟᱜ ᱟᱠᱟᱫ, ᱟᱱᱛᱷᱨᱳᱯᱳᱞᱚᱡᱤᱠᱟᱞ ᱥᱟᱨᱵᱷᱮ ᱚᱯᱷ ᱤᱱᱰᱤᱭᱟ ᱠᱚ ᱢᱮᱛᱟᱜ ᱠᱟᱱᱟ᱾ ᱚᱱᱟ ᱡᱤᱱᱤᱥ ᱥᱮ ᱚᱸᱰᱮ ᱧᱮᱞᱟᱭ᱾ ᱟᱨ ᱚᱱᱟ ᱠᱷᱟᱹᱛᱤᱨ ᱞᱟᱹᱠᱩᱨ ᱠᱚᱢᱤᱴᱤ ᱢᱤᱫᱴᱤᱡ ᱵᱮᱱᱟᱣ ᱟᱠᱟᱱᱟ, ᱚᱸᱰᱮ ᱦᱚᱸ ᱱᱚᱣᱟ ᱜᱮ ᱯᱨᱚᱵᱷᱤᱡᱚᱱ ᱢᱮᱱᱟᱜ ᱟᱠᱟᱫ ᱡᱮ ᱯᱨᱚᱠᱨᱤᱛᱤᱠ ᱯᱩᱡᱚᱠ ᱫᱚ ᱚᱠᱚᱭ ᱠᱟᱱᱟ ᱠᱚ, ᱟᱨ ᱚᱠᱟ ᱞᱮᱠᱟᱛᱮ ᱢᱤᱫᱴᱤᱡ ᱟᱹᱫᱤᱵᱟᱹᱥᱤ ᱫᱚ ᱚᱠᱟ ᱞᱮᱠᱟ ᱵᱚᱱ ᱢᱤᱫᱴᱤᱡ ᱵᱚᱱ ᱟᱭᱰᱮᱱᱴᱤᱯᱷᱟᱭᱮᱭᱟ, ᱪᱮᱫ ᱪᱮᱫ ᱛᱟᱭ ᱟᱡᱟᱜ ᱱᱮᱪᱟᱨ ᱛᱟᱦᱮᱱ ᱠᱷᱟᱱ ᱫᱚ, ᱪᱮ ᱟᱡᱟᱜ ᱜᱩᱱ ᱛᱟᱭ ᱛᱟᱦᱮᱱ ᱠᱷᱟᱱ, ᱠᱮᱨᱮᱠᱴᱟᱨ ᱪᱮᱫ ᱪᱮᱫ ᱛᱟᱦᱮᱱ ᱠᱷᱟᱱ ᱩᱱᱤ ᱟᱹᱫᱤᱵᱟᱹᱥᱤ ᱨᱮ ᱢᱮᱥᱟ ᱫᱟᱲᱮᱭᱟᱜᱼᱟᱭ᱾ ᱛᱚ ᱱᱚᱝᱠᱟᱱ ᱟᱹᱰᱤ ᱞᱮᱠᱟᱱᱟᱜ ᱯᱟᱨᱟᱢᱤᱴᱟᱨ ᱢᱮᱱᱟᱜ ᱟᱠᱟᱫᱼᱟ ᱵᱷᱟᱨᱚᱛ ᱫᱤᱥᱚᱢ ᱨᱮ, ᱡᱮ ᱚᱱᱟ ᱡᱤᱱᱤᱥ ᱠᱚ ᱩᱱᱠᱩ ᱡᱩᱫᱤ ᱠᱳᱣᱟᱞᱤᱯᱷᱟᱭ ᱫᱟᱲᱮᱭᱟᱜᱼᱟ ᱠᱚ, ᱮᱱᱠᱷᱟᱱ ᱠᱚ ᱦᱩᱭᱩᱜᱼᱟ᱾ ᱟᱨ ᱡᱩᱫᱤ ᱠᱚ ᱦᱩᱭᱩᱜᱼᱟ, ᱮᱱᱠᱷᱟᱱ ᱟᱵᱚ ᱦᱚᱸ ᱵᱤᱨᱳᱫᱷ ᱞᱟᱹᱠᱛᱤ ᱠᱟᱱ ᱜᱮᱭᱟ ᱟᱹᱫᱤᱵᱟᱹᱥᱤ ᱞᱮᱠᱟᱛᱮ᱾ ᱤᱧ ᱢᱤᱫᱴᱤᱡ ᱟᱹᱫᱤᱵᱟᱹᱥᱤ ᱠᱟᱹᱱᱟᱹᱧ, ᱡᱟᱦᱟᱸᱭ ᱠᱟᱱ ᱜᱮ ᱱᱟᱦᱟᱜ ᱤᱧ ᱵᱟᱭ ᱯᱳᱥᱴ ᱫᱚ, ᱢᱮᱱᱠᱷᱟᱱ ᱤᱧ ᱢᱤᱫᱴᱤᱡ ᱟᱹᱫᱤᱵᱟᱹᱥᱤ ᱠᱟᱹᱱᱟᱹᱧ, ᱤᱧᱟᱹᱜ ᱦᱚᱸ ᱡᱩᱲᱩ ᱠᱚᱢᱚᱜᱼᱟ, ᱤᱧ ᱦᱚᱸᱧ ᱵᱤᱨᱳᱫᱷᱮᱫ ᱜᱮᱭᱟ ᱟᱹᱫᱤᱵᱟᱹᱥᱤ ᱠᱩᱬᱵᱤᱜᱼᱟ ᱠᱚ, ᱤᱧ ᱦᱚᱸ ᱵᱤᱨᱳᱫᱷ ᱯᱟᱲᱟᱣᱤᱧ ᱜᱮᱭᱟ᱾ ᱟᱫᱚ ᱤᱧ ᱡᱮᱦᱮᱛᱩ ᱥᱮᱢᱞᱮᱫ ᱨᱮ ᱢᱮᱱᱟᱜ ᱟᱠᱟᱫᱤᱧᱟ, ᱟᱥᱮᱠᱟ ᱥᱮᱢᱞᱮᱫ ᱨᱮ, ᱤᱧ ᱦᱚᱸ ᱱᱚᱣᱟ ᱜᱮ ᱥᱟᱱᱟᱢ ᱟᱹᱫᱤᱵᱟᱹᱥᱤ ᱠᱚ, ᱠᱷᱟᱥ ᱠᱟᱛᱮ ᱥᱟᱱᱛᱟᱲ ᱠᱚᱧ ᱢᱮᱛᱟ ᱵᱚᱱᱟ, ᱡᱚᱠᱷᱚᱱ ᱜᱮ ᱱᱚᱣᱟ ᱟᱵᱚᱣᱟᱜ ᱢᱤᱫᱴᱤᱡ ᱰᱤᱠᱞᱮᱭᱟᱨ ᱟᱵᱚᱱ ᱡᱮ ᱟᱵᱚ ᱦᱚᱸ ᱛᱮᱦᱮᱧ ᱱᱩᱠᱩ ᱵᱤᱨᱳᱫᱷ ᱛᱮ ᱢᱤᱫᱴᱤᱡ ᱵᱚᱱ ᱨᱮᱞᱤᱭᱟᱵᱚᱱ, ᱢᱤᱪᱷᱤᱞᱟᱵᱚᱱ, ᱢᱤᱫᱩᱱᱟᱵᱚᱱ, ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱱᱚᱣᱟ ᱢᱤᱫᱩᱱ ᱢᱤᱪᱷᱤᱞ ᱨᱮᱵᱚᱱ ᱢᱮᱥᱟᱜᱼᱟ ᱟᱨ ᱱᱚᱣᱟ ᱠᱟᱛᱷᱟ ᱵᱚᱱ ᱵᱤᱨᱳᱫᱷᱟ, ᱟᱨ ᱵᱟᱝᱠᱷᱟᱱ ᱟᱵᱚᱣᱟᱜ ᱩᱯᱨᱩᱢ ᱦᱚᱸ ᱟᱫᱚᱜᱼᱟ, ᱥᱟᱶᱛᱮ ᱟᱵᱚᱣᱟᱜ ᱡᱩᱲᱩ ᱦᱚᱸ ᱠᱚᱢᱚᱜᱼᱟ, ᱟᱨ ᱥᱟᱱᱟᱢ ᱞᱮᱠᱟᱱᱟᱜ ᱟᱵᱚᱣᱟᱜ ᱡᱟᱦᱟᱸ ᱞᱟᱵᱷ ᱢᱮᱱᱟᱜ ᱟᱠᱟᱫ, ᱚᱱᱟ ᱞᱟᱵᱷ ᱦᱚᱸ ᱠᱚᱢᱚᱜᱼᱟ ᱢᱮᱱᱛᱮ ᱟᱹᱞᱤᱧ ᱟᱪᱪᱷᱟ, ᱦᱳᱭ, ᱡᱟᱦᱟᱸ ᱞᱮᱠᱟ ᱟᱹᱵᱤᱱ ᱢᱟᱵᱤᱱ ᱢᱮᱱ ᱠᱮᱜᱼᱟ, ᱵᱤᱨᱳᱫᱷ ᱟᱵᱚ, ᱤᱧ ᱦᱚᱧ ᱵᱤᱨᱳᱫᱷᱟ, ᱢᱮᱱᱠᱷᱟᱱ ᱱᱚᱰᱮ ᱧᱮᱞᱚᱜᱼᱟ, ᱟᱫᱚ ᱡᱷᱟᱲᱠᱷᱚᱸᱰ ᱨᱮᱱ ᱥᱩᱨᱡᱚ ᱥᱤᱝ ᱞᱮᱠᱟᱱ ᱢᱟᱨᱟᱝ ᱱᱮᱛᱟ ᱟᱨ ᱳᱰᱤᱥᱟ ᱨᱮᱱ ᱟᱭᱟᱨ ᱮᱢᱯᱤ ᱢᱟᱱᱮ ᱨᱟᱢᱪᱚᱸᱫᱽᱨᱚ ᱜᱚᱢᱠᱮ ᱞᱮᱠᱟᱱ ᱱᱮᱛᱟ ᱠᱚ, ᱩᱱᱠᱩ ᱠᱷᱚᱞᱟ ᱠᱷᱩᱞᱤ ᱠᱩᱬᱵᱤ ᱥᱚᱢᱚᱨᱛᱷᱚᱱ ᱨᱮᱠᱚ ᱛᱟᱦᱮᱱ ᱠᱟᱱᱟ᱾ ᱦᱳᱭ, ᱚᱱᱟ ᱱᱟᱜ ᱤᱧ ᱟᱸᱡᱚᱢ ᱵᱟᱲᱟᱭᱮᱫ ᱜᱮᱭᱟ᱾ ᱠᱷᱟᱥ ᱠᱟᱛᱮᱫ ᱟᱫᱚ ᱚᱠᱟ ᱩᱭᱦᱟᱹᱨ ᱠᱟᱛᱮ ᱱᱟᱜ ᱠᱚ ᱢᱮᱱᱮᱫᱼᱟ, ᱱᱩᱠᱩ ᱵᱟᱹᱧ ᱵᱟᱲᱟᱭ ᱫᱟᱲᱮᱭᱟᱜ ᱠᱟᱱᱟ᱾ ᱠᱩᱲᱢᱤ ᱢᱟ ᱛᱚ ᱱᱩᱠᱩ ᱱᱟᱜ, ᱠᱩᱬᱵᱤ ᱥᱟᱱᱛᱟᱲ ᱢᱮᱱᱟᱵᱚᱱ ᱯᱚᱞᱤᱴᱤᱠᱟᱞ ᱦᱚᱲ ᱠᱟᱱᱟ ᱠᱚ, ᱢᱤᱫ ᱞᱮᱠᱟᱛᱮ ᱵᱚᱱ ᱧᱮᱞ ᱠᱚᱣᱟ, ᱦᱮᱸ ᱪᱮ? ᱟᱵᱚ ᱦᱩᱭᱩᱜ ᱠᱟᱱᱟ ᱥᱳᱥᱤᱭᱟᱞ ᱡᱟᱦᱟᱸ ᱵᱚᱱ ᱢᱮᱱᱟ, ᱦᱮᱸ ᱪᱮ? ᱢᱟᱱᱮ ᱥᱳᱥᱤᱭᱟᱞᱤ ᱚᱱᱟ ᱨᱮᱭᱟᱜ ᱟᱵᱚ ᱟᱹᱰᱤ ᱞᱚᱥ ᱦᱩᱭᱩᱜ ᱫᱟᱲᱮᱭᱟᱜᱼᱟ, ᱵᱩᱡᱷᱟᱹᱣ ᱪᱮ? ᱠᱤᱱᱛᱩ ᱯᱚᱞᱤᱴᱤᱠᱟᱞᱤ ᱪᱮᱫ ᱢᱮᱱᱟᱜᱼᱟ ᱩᱱᱤ ᱫᱚ? ᱩᱱᱤ ᱫᱚ ᱢᱮᱡᱚᱨᱤᱴᱤ ᱢᱟᱥᱴ ᱵᱤ ᱜᱨᱟᱱᱴᱮᱰ᱾ ᱢᱮᱡᱚᱨᱤᱴᱤ ᱚᱠᱟ ᱠᱷᱚᱱ ᱦᱤᱡᱩᱜᱼᱟ? ᱡᱚᱛᱚᱢ ᱢᱮᱥᱟ ᱠᱚᱣᱟ ᱛᱚᱵᱮ ᱮᱱᱟᱝ ᱢᱮᱡᱚᱨᱤᱴᱤ ᱦᱩᱭᱩᱜᱼᱟ᱾ ᱛᱮᱦᱮᱧ ᱡᱩᱫᱤ 10 ᱦᱚᱲ ᱢᱮᱱᱟᱜ ᱟᱠᱟᱫ ᱠᱚᱣᱟ, ᱚᱸᱰᱮ ᱯᱩᱱ ᱦᱚᱲ ᱢᱮᱱᱟᱜ ᱠᱚᱣᱟ ᱠᱩᱬᱵᱤ,